ᱛᱮᱦᱮᱧ ᱫᱚ ᱥᱤᱞᱫᱟᱹ ᱫᱤᱥᱚᱢ ᱯᱟᱛᱟ ᱨᱮᱱᱟᱜ ᱫᱚᱥᱟᱨ ᱢᱟᱦᱟ᱾ ᱡᱟᱦᱟᱸ ᱴᱷᱮᱱ ᱥᱤᱞᱫᱟᱹ ᱯᱟᱛᱟ ᱦᱩᱭᱩᱜ ᱠᱟᱱᱟ, ᱚᱱᱟ ᱥᱩᱨ ᱨᱮᱜᱮ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱟᱛᱳ᱾ ᱚᱱᱟ ᱠᱟᱢᱟᱨᱵᱟᱱᱫᱤ ᱨᱮᱜᱮ ᱱᱤᱛ ᱫᱚᱵᱚᱱ ᱥᱚᱦᱚᱨ ᱥᱮᱴᱮᱨ ᱟᱠᱟᱱᱟ᱾ ᱡᱟᱦᱟᱸ ᱥᱤᱞᱫᱟᱹ ᱯᱟᱛᱟ ᱟᱛᱳ, ᱥᱤᱞᱫᱟᱹ ᱯᱟᱛᱟ ᱦᱩᱭᱩᱜ ᱠᱟᱱᱟ, ᱚᱸᱰᱮ ᱫᱚ ᱡᱟᱸᱜᱟ ᱫᱚᱦᱚ ᱞᱮᱠᱟ ᱡᱟᱭᱜᱟ ᱵᱟᱹᱱᱩᱜᱼᱟ᱾ ᱢᱮᱱᱠᱷᱟᱱ ᱚᱱᱟ ᱥᱩᱨ ᱟᱨ ᱢᱤᱫᱴᱟᱝ ᱟᱛᱳ ᱡᱟᱦᱟᱸ ᱦᱮᱱᱟᱜ ᱠᱟᱢᱟᱨᱵᱟᱱᱫᱤ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱟᱛᱳ, ᱩᱱᱤᱭᱟᱜ ᱱᱚᱰᱮ ᱠᱟᱹᱴᱤᱡ ᱢᱩᱴᱷᱟᱹᱱ ᱵᱚᱱ ᱧᱮᱞᱟ᱾ ᱱᱚᱰᱮ ᱢᱩᱴᱷᱟᱹᱱ ᱠᱚ ᱵᱮᱱᱟᱣ ᱟᱠᱟᱫᱟ, ᱚᱱᱟ ᱠᱟᱹᱴᱤᱡ ᱵᱚᱱ ᱧᱮᱞ ᱞᱮᱜᱮ ᱫᱮᱞᱟ᱾ ᱱᱚᱜᱼᱚᱭ ᱱᱚᱛᱮ ᱡᱚᱡᱚᱢ ᱥᱮᱫ ᱵᱚᱱ ᱧᱮᱞᱮᱫ ᱫᱚ, ᱱᱚᱣᱟ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱢᱟᱨᱮ ᱵᱟᱠᱷᱳᱞ᱾ ᱟᱨ ᱱᱚᱜᱼᱚ ᱱᱚᱣᱟ ᱵᱟᱠᱷᱳᱞ ᱚᱲᱟᱜ ᱨᱮᱱᱟᱜ ᱫᱷᱟᱨᱮ ᱨᱮᱜᱮ ᱥᱟᱹᱫᱷᱩ ᱨᱟᱢᱪᱟᱸᱫᱽ ᱢᱩᱨᱢᱩᱣᱟᱜ ᱚᱸᱰᱮ ᱢᱤᱫᱴᱟᱝ ᱢᱩᱴᱷᱟᱹᱱ ᱠᱚ ᱵᱮᱱᱟᱣ ᱟᱠᱟᱫᱟ᱾ ᱱᱚᱣᱟ ᱢᱩᱴᱷᱟᱹᱱ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱡᱟᱱᱟᱢ 100 ᱥᱮᱨᱢᱟ ᱫᱤᱥᱟᱹ ᱠᱟᱛᱮ ᱱᱚᱣᱟ ᱫᱚ ᱵᱮᱱᱟᱣ ᱦᱩᱭ ᱠᱟᱱᱟ᱾ ᱩᱱ ᱥᱚᱢᱚᱭ ᱱᱚᱣᱟ ᱢᱩᱴᱷᱟᱹᱱ ᱫᱚᱭ ᱩᱰᱷᱟᱹᱣ ᱟᱠᱟᱫᱟ ᱯᱚᱪᱷᱤᱢ ᱵᱟᱝᱞᱟ ᱥᱚᱨᱠᱟᱨ ᱨᱮᱱ ᱛᱚᱯᱥᱤᱞᱤ ᱡᱟᱹᱛᱤ ᱟᱨ ᱟᱹᱫᱤᱵᱟᱹᱥᱤ ᱵᱷᱟᱹᱞᱟᱹᱭ ᱵᱤᱵᱷᱟᱜᱽ ᱨᱮᱱ ᱨᱟᱥᱴᱨᱚ ᱢᱚᱱᱛᱨᱤ ᱩᱯᱮᱱ ᱠᱤᱥᱠᱩ᱾ ᱛᱟᱹᱨᱤᱠᱷ ᱫᱚ ᱛᱟᱦᱮᱸ ᱠᱟᱱᱟ 16 ᱵᱟᱹᱭᱥᱟᱹᱠᱷ 1404 ᱵᱟᱝᱞᱟ ᱥᱟᱞ ᱫᱚ᱾ ᱢᱩᱴᱷᱟᱹᱱ ᱫᱚᱭ ᱵᱮᱱᱟᱣ ᱟᱠᱟᱫᱟ ᱢᱚᱫᱷᱩᱥᱩᱫᱚᱱ ᱪᱳᱣᱫᱷᱩᱨᱤ᱾ ᱚᱱᱟ ᱨᱮᱜᱮ ᱵᱟᱝᱞᱟ ᱛᱮᱠᱚ ᱚᱞ ᱟᱠᱟᱫᱟ, "জন্ম শতবর্ষে সাধু রামচাঁদ মুর্মুর আবক্ষ মূর্তির আবরণ উন্মোচন করলেন পশ্চিমবঙ্গ সরকারের তফসিলি জাতি ও আদিবাসী কল্যাণ বিভাগের রাষ্ট্রমন্ত্রী উপেন কিস্কু, তারিখ 16ই বৈশাখ 1404 বঙ্গাব্দ, ভাস্কর শ্রী মধুসূদন চৌধুরী।" ᱳᱭ ᱱᱚᱜᱼᱚ ᱱᱚᱝᱠᱟ᱾ ᱟᱨ ᱛᱮᱦᱮᱧ ᱫᱚ ᱯᱚᱨᱚᱵᱽ ᱦᱚᱛᱮᱡ ᱛᱮ ᱛᱮᱦᱮᱧ ᱜᱮ ᱱᱚᱣᱟ ᱫᱚ ᱥᱟᱯᱷᱟ ᱥᱟᱺᱦᱤᱡ ᱠᱚ ᱵᱮᱱᱟᱣ ᱟᱠᱟᱫ ᱠᱚ, ᱛᱮᱦᱮᱧ ᱫᱚ ᱥᱟᱯᱷᱟ ᱟᱠᱟᱫᱟ ᱠᱚ᱾ ᱢᱮᱱᱠᱷᱟᱱ ᱡᱟᱦᱟᱸ ᱫᱚ ᱢᱮᱱ ᱛᱮᱱᱟᱜ ᱫᱚ, ᱱᱚᱜᱼᱚᱭ ᱯᱟᱛᱟᱵᱤᱸᱰᱟᱹ ᱯᱟᱛᱟ ᱨᱮ ᱟᱹᱰᱤ ᱡᱟᱹᱥᱛᱤ ᱫᱤᱥᱚᱢ ᱨᱮᱱ ᱞᱟᱠᱷ ᱞᱟᱠᱷ ᱢᱟᱹᱱᱢᱤ ᱠᱚ ᱦᱤᱡᱩᱜ ᱠᱟᱱᱟ, ᱡᱟᱦᱟᱸᱭ ᱫᱚ ᱥᱟᱱᱟᱢ ᱛᱷᱚᱠ ᱨᱮᱱ ᱢᱟᱹᱱᱢᱤ, ᱚᱱᱚᱞᱤᱭᱟᱹ ᱠᱚ, ᱥᱟᱶᱦᱮᱫᱤᱭᱟᱹ ᱠᱚ, ᱵᱤᱜᱽᱜᱟᱱᱤ ᱠᱚ, ᱰᱟᱠᱛᱟᱨ ᱤᱧᱡᱤᱱᱤᱭᱟᱨ ᱠᱚ, ᱥᱟᱶᱛᱟ ᱥᱩᱥᱟᱹᱨᱤᱭᱟᱹ ᱠᱚ᱾ ᱢᱮᱱᱠᱷᱟᱱ ᱱᱩᱱᱟᱹᱜ ᱥᱩᱨ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱥᱟᱶᱛᱟ ᱞᱟᱹᱜᱤᱫ, ᱥᱮᱨᱣᱟ ᱞᱟᱹᱜᱤᱫ ᱱᱩᱱᱟᱹᱜ ᱮ ᱠᱟᱹᱢᱤ ᱠᱟᱫᱟᱭ, ᱚᱞ ᱵᱤᱞ ᱠᱚᱨᱟᱣ ᱨᱮ, ᱩᱱᱤ ᱱᱚᱰᱮ ᱩᱭᱦᱟᱹᱨ ᱞᱟᱹᱜᱤᱫ, ᱧᱮᱞᱮ ᱞᱟᱹᱜᱤᱫ ᱠᱟᱹᱴᱤᱡ ᱦᱚᱸ ᱚᱠᱚᱭᱟᱜ ᱚᱯᱥᱚᱨ ᱵᱟᱹᱱᱩᱜ ᱛᱟᱠᱚᱣᱟ᱾ ᱢᱮᱱᱠᱷᱟᱱ ᱱᱚᱝᱠᱟ ᱫᱚ ᱦᱩᱭ ᱩᱪᱤᱛ ᱵᱟᱝ ᱠᱟᱱᱟ᱾ ᱫᱮᱞᱟᱝ ᱱᱩᱭᱟᱜ ᱠᱟᱹᱴᱤᱡ ᱵᱟᱠᱷᱳᱞ ᱥᱮᱫ ᱠᱟᱹᱴᱤᱡ ᱵᱚᱱ ᱚᱭᱚᱝ ᱞᱮᱜᱮ ᱵᱚᱱ᱾ ᱟᱵᱮᱱ ᱫᱚ ᱱᱚᱣᱟ ᱟᱛᱳ ᱨᱮᱱ ᱜᱮ? ᱦᱳᱭ᱾ ᱟᱢᱟᱜ ᱧᱩᱛᱩᱢ ᱫᱚ ᱪᱮᱫ ᱛᱟᱢ? ᱨᱟᱢᱪᱟᱸᱫᱽ ᱢᱩᱨᱢᱩ᱾ ᱟᱢ ᱫᱚ ᱛᱟᱦᱞᱮ ᱱᱩᱠᱩ ᱨᱮᱱ ᱠᱟᱱ ᱜᱮᱭᱟᱢ ᱥᱮ ᱪᱮᱫ? ᱦᱳᱭ᱾ ᱛᱟᱦᱞᱮ ᱱᱩᱜᱼᱩᱭ ᱡᱟᱦᱟᱸᱭ ᱨᱟᱢᱪᱟᱸᱫᱽ ᱫᱚ, ᱱᱩᱭ ᱫᱚ ᱛᱟᱦᱞᱮ ᱩᱱᱤ ᱜᱚᱲᱚᱢ ᱧᱩᱛᱩᱢ, ᱜᱚᱲᱚᱢ ᱦᱟᱲᱟᱢ ᱛᱟᱦᱮᱸ ᱠᱟᱱᱟᱭ ᱵᱟᱝ? ᱵᱟᱦ, ᱟᱹᱰᱤ ᱱᱟᱯᱟᱭ, ᱥᱳᱵᱷᱟᱜᱽᱜᱚ, ᱟᱢ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱢᱤᱫᱴᱟᱝ ᱜᱚᱲᱚᱢ ᱦᱟᱲᱟᱢ ᱥᱟᱶ ᱛᱮᱞᱮ, ᱜᱚᱲᱚᱢ ᱥᱟᱶ ᱛᱮᱞᱮ ᱧᱟᱢ᱾ ᱵᱟᱹᱵᱩ, ᱟᱢ ᱫᱚ? ᱦᱮᱢᱟᱞ ᱦᱟᱸᱥᱫᱟ᱾ ᱟᱢ ᱫᱚ ᱱᱩᱠᱩ ᱨᱮᱱ ᱫᱚ ᱡᱟᱦᱟᱸᱭ ᱠᱟᱱᱟᱢ ᱥᱮ ᱪᱮᱫ? ᱦᱳᱭ, ᱠᱩᱢᱟᱹᱝ ᱠᱚᱲᱟ᱾ ᱟᱪᱪᱷᱟ, ᱟᱪᱪᱷᱟ, ᱵᱟᱦ, ᱟᱹᱰᱤ ᱱᱟᱯᱟᱭ ᱜᱮ᱾ ᱟᱫᱚ ᱱᱚᱜᱼᱚᱭ ᱱᱚᱝᱠᱟ ᱵᱚᱱ ᱯᱚᱨᱚᱵᱽ ᱮᱫᱟ ᱵᱚᱱ, ᱟᱫᱚ ᱱᱩᱭ ᱥᱟᱹᱫᱷᱩ ᱨᱟᱢ ᱦᱟᱲᱟᱢ, ᱥᱟᱹᱫᱷᱩ ᱦᱟᱲᱟᱢ ᱫᱚᱵᱚᱱ ᱫᱤᱥᱟᱹᱭ ᱜᱮ, ᱡᱟᱜᱮ ᱱᱩᱭᱟᱜ ᱥᱮᱨᱮᱧ ᱛᱮ ᱟᱞᱮ ᱦᱚᱲᱢᱚ ᱞᱚᱞᱚᱜ ᱛᱟᱞᱮᱭᱟ᱾ ᱛᱚ, ᱱᱩᱱᱟᱹᱜ ᱦᱚᱲ ᱯᱚᱨᱚᱵᱽ ᱴᱟᱺᱰᱤ ᱨᱮᱠᱚ ᱦᱤᱡᱩᱜ ᱠᱟᱱᱟ, ᱱᱚᱝᱠᱟ ᱡᱟᱦᱟᱸᱭ ᱠᱚ ᱦᱤᱨᱤ ᱤᱫᱤᱭᱮᱭᱟᱠᱚ ᱱᱚᱰᱮ? ᱦᱮᱡ ᱫᱚᱠᱚ ᱦᱤᱡᱩᱜ ᱜᱮᱭᱟ ᱱᱟᱝ᱾ ᱦᱚᱞᱟ ᱨᱮᱠᱚ ᱦᱮᱡ ᱞᱮᱱ ᱛᱟᱦᱮᱸ, ᱤᱭᱟᱹ ᱨᱮᱱ ᱪᱮ, ᱫᱩᱨᱜᱟᱯᱩᱨ ᱨᱮᱱ ᱪᱮ ᱟᱥᱟᱱᱥᱳᱞ ᱨᱮᱱ᱾ ᱦᱮᱸ᱾ ᱞᱟᱹᱭ ᱠᱚ, ᱚᱠᱟ ᱯᱩᱠᱷᱨᱤ ᱨᱮ ᱩᱢᱩᱜ ᱛᱟᱦᱮᱸᱫ, ᱚᱸᱰᱮ ᱤᱫᱤ ᱞᱮᱯᱮ᱾ ᱦᱮᱸ᱾ ᱟᱫᱚ ᱟᱞᱮ ᱠᱚᱢᱟ ᱵᱟᱹᱱᱩᱜ ᱠᱚ, ᱟᱫᱚ ᱡᱷᱚᱛᱚ ᱱᱩᱠᱩ ᱢᱟᱹᱭ ᱠᱚᱠᱚ ᱛᱟᱦᱮᱸ ᱞᱮᱱᱟ ᱛᱚ, ᱟᱫᱚ ᱩᱱᱟᱹᱜ ᱢᱟ ᱩᱱᱠᱩ ᱦᱚᱸ ᱵᱟᱲᱟᱭ ᱢᱟ ᱵᱟᱹᱱᱩᱜ ᱛᱟᱠᱚᱣᱟ ᱛᱚ᱾ ᱟᱫᱚ ᱱᱚᱰᱮ ᱱᱩᱭ ᱫᱤᱥᱟᱹ ᱠᱟᱛᱮ ᱪᱮᱫ ᱠᱚ ᱡᱟᱦᱟᱱᱟᱜ ᱠᱟᱹᱢᱤ ᱦᱚᱨᱟ ᱠᱚ ᱥᱟᱵ ᱦᱩᱭᱩᱜᱼᱟ ᱱᱚᱝᱠᱟ ᱯᱚᱨᱚᱵᱽ ᱥᱮ ᱮᱴᱟᱜ ᱡᱟᱦᱟᱱᱟᱜ 16 ᱵᱟᱹᱭᱥᱟᱹᱠᱷ ᱠᱚᱨᱮ? ᱦᱮᱸ, ᱚᱱᱠᱟ? 16 ᱵᱟᱹᱭᱥᱟᱹᱠᱷ ᱫᱚ ᱦᱩᱭᱩᱜ ᱜᱮᱭᱟ᱾ ᱦᱩᱭᱩᱜ ᱜᱮᱭᱟ᱾ ᱟᱫᱚ ᱱᱤᱛ ᱩᱱᱤ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ, ᱱᱤᱛ ᱫᱚ ᱚᱠᱚᱭ ᱠᱚ ᱢᱮᱱᱟᱜ ᱯᱮᱭᱟ ᱱᱤᱛ ᱫᱚ? ᱢᱮᱱᱟᱜ ᱞᱮᱭᱟ, ᱟᱫᱚ ᱤᱧ ᱵᱟᱵᱟ ᱤᱧ ᱟᱭᱳ ᱦᱚᱸᱠᱤᱱ ᱜᱚᱛᱚ ᱠᱟᱱᱟ ᱛᱚ᱾ ᱦᱟᱹᱱᱤ ᱡᱟᱦᱟᱸᱭ ᱫᱷᱚᱱᱚᱱᱡᱚᱭᱮᱢ ᱞᱟᱹᱭᱮᱫ ᱥᱮ, ᱦᱳᱭ, ᱦᱳᱭ, ᱦᱳᱭ᱾ ᱩᱱᱠᱤᱱ ᱫᱚ ᱛᱟᱭᱚᱢ ᱢᱟᱲᱟᱝ ᱠᱤᱱ ᱜᱚᱡ ᱟᱠᱟᱱᱟ, ᱤᱧ ᱟᱭᱳ ᱦᱚᱸ ᱟᱨ ᱩᱱᱤ ᱦᱚᱸ᱾ ᱟᱨ ᱩᱱᱤ ᱟᱡᱤᱡ ᱡᱟᱦᱟᱸᱭ ᱤᱧ ᱦᱚᱯᱚᱱ ᱟᱭᱳ ᱦᱚᱲ, ᱩᱱᱤ ᱦᱚᱸ ᱡᱚᱵᱟ ᱛᱟᱭ ᱧᱩᱛᱩᱢ᱾ ᱦᱮᱸ᱾ ᱟᱨ ᱤᱧ ᱟᱭᱳ ᱦᱚᱸ ᱡᱚᱵᱟ ᱜᱮ ᱛᱟᱭ ᱧᱩᱛᱩᱢ᱾ ᱟᱪᱪᱷᱟ, ᱚᱱᱟ ᱛᱮᱜᱮᱢ ᱞᱟᱹᱭᱫᱟ ᱵᱟᱱᱟᱨ ᱥᱮᱫ ᱜᱮ ᱦᱮᱱᱟᱜ ᱠᱤᱱᱟ᱾ ᱵᱟᱱᱟᱨ ᱴᱷᱮᱱ ᱜᱮ ᱢᱤᱫᱴᱟᱝ ᱡᱚᱵᱟ᱾ ᱛᱤᱱ ᱢᱟᱨᱟᱝ ᱟᱛᱳ ᱠᱟᱱ ᱛᱟᱵᱚᱱᱟ ᱱᱚᱣᱟ ᱫᱚ? ᱢᱟᱨᱟᱝ ᱜᱮᱭᱟ᱾ ᱢᱟᱨᱟᱝ ᱜᱮᱭᱟ ᱵᱟᱝ? ᱱᱚᱣᱟ ᱱᱚᱝᱠᱟ ᱨᱚᱠᱚᱢ ᱡᱟᱦᱟᱸ ᱴᱚᱞᱟ ᱦᱮᱱᱟᱜ, ᱱᱚᱣᱟ ᱡᱮ ᱱᱚᱣᱟ ᱛᱤᱱᱟᱹᱜ ᱯᱟᱲᱟ ᱴᱚᱞᱟ ᱦᱮᱱᱟᱜᱼᱟ ᱥᱮ ᱢᱤᱫᱴᱟᱝ ᱜᱮᱭᱟ ᱟᱛᱳ ᱫᱚ ᱱᱚᱰᱮ ᱫᱚ? ᱵᱟᱝ, ᱢᱤᱫᱴᱟᱝ ᱜᱮᱭᱟ᱾ ᱢᱤᱫᱴᱟᱝ ᱜᱮᱭᱟ᱾ ᱢᱤᱫᱴᱟᱝ ᱜᱮᱭᱟ᱾ ᱟᱫᱚ ᱮᱠᱮᱱ ᱥᱟᱱᱛᱟᱲ ᱜᱮ ᱦᱮᱱᱟᱜ ᱵᱚᱱᱟ ᱥᱮ ᱟᱨ ᱮᱴᱟᱜ ᱠᱚᱦᱚᱸ ᱢᱮᱱᱟᱜ ᱠᱚᱣᱟ? ᱟᱫᱚ ᱚᱱᱮ ᱯᱟᱹᱦᱤᱞ ᱵᱟᱠᱚ ᱞᱟᱹᱭᱟ, ᱢᱟᱹᱡᱷᱤ ᱠᱚᱠᱚ ᱟᱹᱜᱩ ᱞᱮᱫ ᱠᱚᱣᱟ ᱚᱱᱟ ᱥᱩᱱᱩᱢ ᱞᱮᱱᱚᱜ ᱞᱟᱹᱜᱤᱫ ᱛᱮ, ᱩᱱᱠᱩ ᱠᱩᱞᱦᱩ ᱴᱚᱯᱟᱨ ᱡᱟᱠᱮ ᱵᱚᱞᱮ᱾ ᱦᱳᱭ᱾ ᱟᱨ ᱦᱟᱺᱰᱤ ᱠᱚ ᱞᱟᱹᱜᱤᱫ ᱛᱮᱫᱚ ᱥᱩᱸᱲᱤ ᱠᱚ ᱟᱹᱜᱩ ᱞᱮᱫ ᱠᱚᱣᱟ᱾ ᱟᱨ ᱜᱟᱹᱭ ᱜᱩᱯᱤ ᱞᱟᱹᱜᱤᱫ ᱛᱮᱫᱚ ᱩᱱᱠᱩ ᱢᱟᱦᱟᱨᱟ, ᱩᱱᱠᱩ ᱯᱮ ᱚᱲᱟᱜ ᱢᱮᱱᱟᱜ ᱠᱚᱣᱟ ᱩᱱᱠᱩ ᱫᱚ ᱵᱟᱝ? ᱟᱫᱚ ᱟᱯᱮ ᱨᱮᱱ ᱱᱤᱛᱚᱜ ᱡᱟᱦᱟᱸᱭ ᱵᱟᱹᱵᱩ ᱵᱟᱱᱟᱨ ᱵᱟᱠᱷᱳᱞ ᱨᱮᱱ ᱜᱮ ᱵᱟᱹᱵᱩ ᱢᱟᱹᱭ ᱛᱟᱠᱚ ᱪᱮᱫ ᱞᱮᱠᱟ ᱠᱚ ᱯᱟᱲᱦᱟᱜ ᱠᱟᱱᱟ ᱱᱮᱛᱟᱨ? ᱟᱫᱚ ᱢᱟᱹᱭ ᱛᱤᱠᱤᱱ ᱦᱚᱸ ᱩᱱᱠᱤᱱ ᱦᱚᱸ ᱵᱟᱱᱟᱨ ᱜᱮ ᱜᱚᱝ ᱦᱩᱭ ᱟᱠᱟᱱᱟ᱾ ᱟᱨ ᱱᱩᱭ ᱵᱟᱹᱵᱩ ᱦᱚᱸ, ᱩᱱᱤ ᱦᱚᱸ ᱟᱫᱚ ᱚᱱᱮ ᱤᱭᱟᱹ ᱠᱚᱨᱮ ᱞᱟᱭᱤᱱ ᱵᱟᱲᱟ ᱞᱮᱫᱼᱟ ᱱᱟᱝ, ᱟᱫᱚ ᱯᱚᱭᱥᱟ ᱠᱚᱨᱮᱱᱟᱜ ᱚᱵᱷᱟᱵᱽ ᱥᱮ, ᱯᱚᱭᱥᱟ ᱚᱠᱟᱨᱮᱢ ᱧᱟᱢ ᱫᱟᱲᱮᱭᱟᱜᱼᱟ ᱩᱱᱟᱹᱜ ᱴᱟᱠᱟ ᱢᱤᱫ ᱤᱭᱟᱹ ᱫᱚ ᱢᱩᱦᱩᱨᱛᱮ ᱫᱚ᱾ ᱟᱫᱚ ᱥᱤᱵᱷᱤᱠ ᱮ ᱠᱚᱨᱟᱣᱮᱫᱼᱟ ᱱᱟᱝ᱾ ᱦᱚᱸ, ᱱᱚᱛᱮ ᱜᱮ ᱩᱰᱩᱝ ᱦᱮᱡ ᱞᱮᱱ ᱛᱟᱦᱮᱸᱫ ᱫᱚ᱾ ᱱᱚᱜᱼᱚᱭ ᱱᱩᱱ ᱢᱟᱨᱟᱝ ᱵᱚᱱ ᱯᱚᱨᱚᱵᱽ ᱫᱟᱵᱚᱱ ᱟᱵᱚ, ᱟᱫᱚ ᱱᱚᱣᱟ ᱠᱚ ᱟᱯᱮ ᱪᱮᱫ ᱞᱮᱠᱟ ᱯᱮ ᱟᱹᱭᱠᱟᱹᱣᱟ? ᱱᱩᱱᱟᱹᱜ ᱜᱟᱱ ᱫᱤᱥᱚᱢ ᱦᱚᱲ ᱞᱮ ᱦᱤᱡᱩᱜ ᱠᱟᱱᱟ, ᱟᱯᱮᱭᱟᱜ ᱨᱟᱹᱥᱠᱟᱹ ᱠᱩᱥᱤ ᱠᱚ ᱟᱫᱚ ᱪᱮᱫ ᱪᱮᱫᱟᱜ ᱵᱟᱝ, ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱛᱚ᱾ ᱦᱮᱸ, ᱚᱠᱟ ᱠᱚᱨᱮ ᱱᱚᱜᱼᱚᱭ ᱡᱮᱢᱚᱱ ᱵᱚᱱ ᱦᱮᱡ ᱧᱟᱯᱟᱢ ᱮᱱᱟ, ᱛᱤᱱᱟᱹᱜ ᱨᱟᱹᱥᱠᱟᱹ ᱨᱮᱱᱟᱜ ᱠᱟᱛᱷᱟ, ᱠᱩᱯᱞᱤᱜ ᱠᱟᱱᱟ ᱵᱚᱱ᱾ ᱵᱟᱹᱵᱩ, ᱟᱢᱟᱝ ᱚᱲᱟᱜ ᱫᱚ ᱚᱠᱟᱨᱮ ᱛᱟᱢ? ᱤᱧᱟᱹᱜ ᱚᱲᱟᱜ ᱫᱚ ᱪᱤᱞᱠᱤ, ᱮᱠᱫᱚᱢ ᱪᱤᱞᱠᱤᱜᱚᱲ᱾ ᱪᱤᱞᱠᱤᱜᱚᱲ᱾ ᱩᱛᱛᱚᱨᱟᱥᱳᱞ᱾ ᱪᱤᱞᱠᱤᱜᱚᱲ ᱜᱮ ᱵᱟᱝ? ᱟᱫᱚ ᱟᱢ ᱫᱚ ᱱᱩᱠᱩ ᱥᱟᱹᱫᱷᱩ ᱨᱟᱢᱪᱟᱸᱫᱽ ᱢᱟᱨᱟᱝ ᱨᱮᱱ ᱢᱤᱫᱴᱟᱝ, ᱡᱟᱠ ᱜᱮ ᱢᱤᱫᱴᱟᱝ ᱦᱚᱸ, ᱢᱤᱫᱴᱟᱝ ᱱᱩᱠᱩ ᱥᱚᱸᱜᱮ ᱥᱟᱹᱜᱟᱹᱭ ᱦᱮᱱᱟᱜᱼᱟ᱾ ᱦᱚᱸ᱾ ᱚᱠᱟ ᱞᱮᱠᱟ ᱵᱚ ᱟᱹᱭᱠᱟᱹᱣᱟ, ᱞᱟᱹᱭ ᱵᱟᱲᱟᱭ ᱡᱮ ᱟᱞᱮ ᱥᱟᱹᱫᱷᱩ ᱨᱟᱢᱪᱟᱸᱫᱽ ᱵᱚᱝᱥᱚ ᱨᱮᱱ ᱥᱮ ᱱᱚᱝᱠᱟ ᱢᱤᱫᱴᱟᱝ ᱯᱮᱲᱟ ᱥᱟᱹᱜᱟᱹᱭᱟᱱ ᱦᱚᱲ ᱠᱟᱱᱟᱞᱮ? ᱜᱚᱨᱚᱵᱽ ᱯᱮ ᱟᱹᱭᱠᱟᱹᱣᱟ ᱱᱮᱛᱟᱨ ᱦᱚᱸ? ᱦᱚᱸ, ᱟᱹᱰᱤ ᱢᱚᱡᱽ ᱵᱩᱡᱷᱟᱹᱜᱼᱟ᱾ ᱦᱮᱸ, ᱟᱨ ᱤᱭᱟᱹ, ᱟᱯᱮ ᱱᱚᱜᱼᱚᱭ ᱛᱚ ᱟᱢ ᱫᱚ ᱩᱱᱤ ᱨᱮᱱ ᱜᱚᱲᱚᱢ ᱠᱟᱱᱟᱭᱮᱢ, ᱥᱟᱹᱫᱷᱩ ᱦᱟᱲᱟᱢ ᱨᱮᱱ᱾ ᱟᱢ ᱪᱮᱫ ᱠᱚ ᱤᱪᱪᱷᱟᱹ ᱛᱟᱢ ᱡᱮ ᱥᱚᱨᱠᱟᱨ ᱯᱟᱦᱴᱟ ᱠᱷᱚᱱ ᱟᱞᱮ ᱧᱩᱛᱩᱢ ᱛᱮ ᱱᱚᱣᱟ ᱠᱚ ᱠᱚᱨᱟᱣ ᱞᱮᱠᱷᱟᱱ ᱚᱲᱟᱜ ᱫᱩᱣᱟᱹᱨ, ᱡᱟᱦᱟᱱᱟᱜ ᱠᱚ ᱪᱟᱹᱠᱨᱤ ᱵᱟᱹᱠᱨᱤ, ᱱᱚᱝᱠᱟᱱᱟᱜ ᱠᱚ ᱥᱚᱠ ᱥᱟᱫ ᱤᱪᱪᱷᱟᱹ ᱠᱚ, ᱡᱟᱦᱟᱱᱟᱜ ᱠᱚ ᱠᱷᱚᱭ ᱠᱚ ᱡᱟᱦᱟᱸ ᱦᱮᱱᱟᱜᱼᱟ? ᱟᱫᱚ ᱚᱱᱟ ᱢᱟ ᱡᱟᱦᱟᱸ ᱩᱯᱮᱱᱮ ᱤᱭᱟᱹ ᱦᱚᱴᱚ ᱞᱮᱫᱼᱟ ᱯᱨᱚᱛᱷᱚᱢ ᱫᱷᱟᱣ, ᱛᱟᱨᱯᱚᱨᱮᱨ ᱵᱚᱪᱷᱚᱨ ᱫᱚ ᱢᱚᱦᱮᱥᱥᱚᱨ ᱢᱩᱨᱢᱩᱭ ᱦᱮᱡᱼᱟ, ᱦᱟᱱᱛᱮ ᱱᱟᱛᱮ ᱪᱤᱴᱷᱤ ᱠᱚᱦᱚᱸ ᱮᱢ ᱦᱩᱭ ᱞᱮᱱ ᱛᱟᱦᱮᱸ ᱠᱟᱱᱟ᱾ ᱚᱱᱟ ᱚᱲᱟᱜ ᱫᱩᱣᱟᱹᱨ ᱠᱚ ᱤᱫᱤ ᱠᱟᱛᱮᱫ ᱜᱮ ᱟᱠᱚ ᱜᱮ ᱥᱚᱨᱠᱟᱨ ᱠᱚ ᱞᱟᱹᱭ ᱠᱮᱜᱼᱟ, ᱱᱟ ᱱᱚᱣᱟ ᱠᱷᱚᱲ ᱚᱲᱟᱜ ᱫᱚ ᱡᱩᱫᱤ ᱡᱟᱦᱟᱸ ᱞᱮᱠᱟ ᱥᱮᱸᱜᱮᱞ ᱠᱚ ᱫᱷᱚᱨᱟᱜᱼᱟ ᱥᱮ, ᱩᱱᱤ ᱦᱟᱲᱟᱢ ᱫᱚᱭ ᱜᱚᱞᱟᱣ ᱩᱛᱟᱹᱨᱚᱜᱼᱟ᱾ ᱚᱱᱟ ᱫᱚ ᱤᱭᱟᱹ ᱠᱟᱱᱟ ᱛᱚ, ᱵᱨᱚᱧᱡᱽ ᱠᱟᱱᱟ ᱛᱚ᱾ ᱚᱱᱟ ᱨᱮᱱᱟᱜ ᱣᱮᱴ ᱢᱮᱱᱟᱜᱼᱟ ᱱᱟᱝ 82 ᱠᱮᱡᱤ᱾ ᱟᱪᱪᱷᱟ᱾ ᱟᱨ ᱡᱟᱦᱟᱸ ᱠᱚ ᱩᱱᱤ ᱧᱩᱛᱩᱢ ᱛᱮ ᱡᱟᱦᱟᱸ ᱵᱳᱭ ᱠᱚ ᱦᱮᱱᱟᱜ ᱛᱟᱭᱟ, ᱡᱟᱦᱟᱸᱭ ᱠᱚ ᱚᱱᱟ ᱠᱚᱠᱚ ᱪᱷᱟᱯᱟᱭᱮᱫᱟ, ᱚᱱᱟ ᱥᱚᱨᱠᱟᱨ ᱠᱷᱚᱱ ᱡᱟᱦᱟᱱᱟᱜ ᱯᱚᱭᱥᱟ ᱠᱚᱠᱚ ᱮᱢᱟ ᱯᱮ ᱠᱟᱱᱟ ᱠᱚ? ᱵᱟᱝ, ᱵᱟᱝ᱾ ᱵᱟᱝ, ᱛᱤᱥ ᱦᱚᱸ ᱛᱚᱞᱟᱥ ᱦᱚᱸ ᱵᱟᱠᱚ ᱛᱚᱞᱟᱥ ᱟᱠᱟᱫ ᱯᱮᱭᱟ ᱡᱮ ᱱᱩᱠᱩ ᱟᱫᱚ ᱠᱚ ᱡᱚᱢ ᱠᱚ ᱚᱠᱟᱨᱮ ᱧᱟᱢ? ᱟᱯᱱᱟᱨ ᱫᱚ ᱮᱢᱟᱢ ᱠᱚ, ᱚᱱᱮ ᱢᱤᱴᱤᱝ ᱠᱟᱛᱮ ᱯᱩᱛᱷᱤ ᱠᱚᱜᱮ ᱠᱚ ᱪᱷᱟᱯᱟ ᱠᱟᱛᱮ ᱠᱚ ᱮᱢ ᱵᱟᱲᱟ ᱟᱫ ᱞᱮ ᱟᱫᱚ ᱛᱟᱦᱮᱸᱫ᱾ ᱚᱱᱟ ᱠᱚᱨᱮᱱᱟᱜ ᱡᱟᱦᱟᱸ ᱨᱚᱭᱮᱞᱴᱤ ᱠᱚ ᱢᱮᱛᱟᱜᱼᱟ, ᱢᱟᱱᱮ ᱚᱱᱟ ᱨᱮᱱᱟᱜ ᱞᱚᱵᱷᱟᱝᱥᱚ ᱠᱚᱫᱚ ᱠᱤᱪᱷᱩ ᱠᱤᱪᱷᱩ ᱫᱚ ᱟᱯᱮ ᱧᱟᱢ ᱠᱟᱛᱮ, ᱚᱱᱟ ᱠᱚᱫᱚ ᱵᱟᱠᱚ ᱧᱟᱢ ᱵᱟᱝ, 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 ᱵᱟᱝ᱾ ᱵᱟᱠᱚ ᱧᱟᱢ ᱵᱟᱲᱟᱭᱟ ᱵᱟᱝ? ᱟᱫᱚ ᱟᱯᱮ ᱫᱚ ᱠᱷᱚᱭ ᱫᱚ ᱦᱮᱱᱟᱜ ᱛᱟᱯᱮ, ᱚᱲᱟᱜ ᱫᱩᱣᱟᱹᱨ, ᱡᱟᱦᱟᱱᱟᱜ ᱠᱚ ᱪᱟᱹᱠᱨᱤ ᱵᱟᱹᱠᱨᱤ, ᱩᱱᱠᱩᱣᱟᱜ ᱵᱚᱝᱥᱚᱫᱷᱚᱨ ᱞᱮᱠᱟᱛᱮ ᱱᱚᱣᱟ ᱠᱚ ᱠᱷᱚᱭ ᱫᱚ ᱢᱮᱱᱟᱜ ᱛᱟᱯᱮ ᱜᱮᱭᱟ ᱟᱯᱮᱭᱟᱜ? ᱟᱫᱚ ᱚᱱᱟ ᱢᱟ ᱞᱟᱹᱭ ᱦᱩᱭ ᱞᱮᱱ ᱜᱮᱭᱟ ᱛᱚ᱾ ᱟᱨ ᱱᱩᱭ ᱱᱟᱣᱟ ᱥᱚᱨᱠᱟᱨ ᱦᱮᱡ ᱠᱟᱛᱮ ᱱᱩᱭ ᱴᱷᱮᱱ ᱡᱟᱦᱟᱱᱟᱜ ᱚᱱᱠᱟᱱᱟᱜ? ᱦᱟᱯᱮ ᱟᱫᱚ ᱱᱚᱜᱼᱚᱭ ᱱᱤᱛᱚᱜ ᱡᱟᱦᱟᱸᱭ ᱦᱮᱡ ᱟᱠᱟᱱ᱾ ᱦᱮᱸ, ᱱᱟᱣᱟ ᱥᱚᱨᱠᱟᱨ ᱦᱮᱡ ᱵᱟᱝ, ᱵᱟᱝ, ᱟᱫᱚ ᱩᱱᱤ ᱥᱟᱶ ᱫᱚ ᱚᱱᱠᱟ ᱵᱟᱝ ᱧᱟᱯᱟᱢ᱾ ᱟᱫᱚ ᱟᱯᱮ ᱫᱚ ᱯᱟᱛᱟ ᱧᱮᱞ ᱫᱚᱯᱮ ᱪᱟᱞᱟᱜ ᱛᱟᱵᱚᱱᱟ ᱥᱮ ᱵᱟᱝ? ᱢᱟᱱᱮ, ᱪᱮᱫ ᱤᱧ ᱞᱟᱹᱭᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱤᱧ ᱫᱚ ᱱᱚᱜᱼᱚᱭ ᱥᱟᱹᱨᱤᱜᱮ ᱮᱠᱫᱚᱢ ᱵᱟᱹᱧ ᱥᱮᱱ ᱟᱠᱟᱱᱟ᱾ ᱱᱤᱛᱚᱜ ᱤᱧᱟᱹᱜ ᱯᱨᱟᱭ 58, 60 ᱞᱮᱠᱟ ᱵᱚᱭᱮᱥ ᱦᱩᱭᱩᱜ ᱠᱟᱱ ᱛᱤᱧᱟᱹ, ᱤᱧ ᱫᱚ ᱵᱟᱹᱧ ᱪᱟᱞᱟᱣ ᱟᱠᱟᱱᱟ᱾ ᱛᱚ ᱵᱚᱸᱜᱟᱜ ᱠᱚᱨᱮ ᱫᱚᱧ ᱪᱟᱞᱟᱜᱼᱟ, ᱡᱮᱢᱚᱱ ᱱᱚᱜᱼᱚᱭ ᱛᱚᱣᱟ ᱫᱩᱞ ᱠᱚᱞᱮ ᱪᱟᱞᱟᱜᱼᱟ ᱱᱟᱝ, ᱤᱭᱟᱹᱨᱮ, ᱚᱢᱵᱚᱵᱚᱛᱤ ᱨᱮ, ᱥᱤᱥ ᱟᱠᱷᱲᱟ ᱨᱮ ᱵᱚᱫᱟ ᱵᱚᱸᱜᱟ, ᱤᱧ ᱫᱚ ᱚᱱᱟ ᱠᱚᱨᱮ ᱫᱚᱧ ᱪᱟᱞᱟᱜᱼᱟ ᱱᱟᱝ᱾ ᱱᱚᱣᱟ ᱠᱚᱨᱮ ᱫᱚ ᱪᱮᱫᱟᱜ ᱵᱟᱹᱧ ᱪᱟᱞᱟᱜᱼᱟ? ᱢᱟᱱᱮ ᱡᱷᱚᱛᱚ ᱦᱚᱲ ᱢᱟᱛᱚ ᱵᱟᱵᱚᱱ ᱥᱚᱢᱟᱱᱟ ᱥᱮ᱾ ᱟᱨ ᱩᱱᱠᱩ ᱧᱩ ᱵᱷᱩᱛᱟᱹᱲ ᱠᱚᱢᱟ ᱵᱮᱥᱤ ᱥᱟᱸᱜᱮ ᱜᱮᱭᱟ ᱠᱚ ᱱᱟᱯᱟᱭ ᱦᱚᱲ ᱠᱷᱚᱱ ᱦᱚᱸ᱾ ᱟᱫᱚ ᱞᱟᱹᱭᱟ, ᱯᱟᱞᱮᱱᱮ ᱡᱟᱦᱟᱸ ᱞᱮᱠᱟᱭ ᱛᱟᱹᱯᱤᱧ ᱮᱱᱟᱢ, ᱩᱱᱤ ᱫᱚ ᱟᱫᱚ ᱪᱮᱫ, ᱩᱱᱤ ᱫᱚ ᱴᱷᱟᱹᱭᱪᱟᱹ ᱜᱮ ᱟᱫᱚᱭ ᱯᱟᱸᱡᱟᱭᱮᱫ ᱠᱟᱱᱟ᱾ ᱦᱮᱸ, ᱦᱮᱸ, ᱦᱮᱸ᱾ ᱵᱷᱟᱜᱮ ᱱᱟᱢ ᱢᱮᱛᱟᱭ ᱠᱷᱟᱱ ᱜᱮ ᱡᱮ, "ᱵᱟᱹᱵᱩ, ᱦᱤᱴ, ᱪᱮᱫᱟᱜ ᱭᱟ ᱚᱱᱠᱟ ᱫᱚ, ᱱᱚᱛᱮᱢ ᱴᱷᱮᱞᱟᱣ ᱵᱟᱡᱟᱣ ᱠᱤᱧᱟ?" ᱟᱫᱚ ᱚᱠᱟ ᱞᱮᱠᱟ ᱱᱟᱦᱟᱜ ᱩᱱᱤᱭᱟᱜ ᱮ ᱢᱚᱱᱮ ᱠᱟᱱᱟ, ᱵᱩᱞ ᱵᱷᱩᱛᱟᱹᱲ ᱥᱟᱝ ᱛᱚ ᱠᱳᱱᱳ ᱠᱟᱛᱷᱟ ᱢᱟ ᱵᱟᱭ ᱜᱟᱱᱚᱜᱼᱟ ᱱᱟ᱾ ᱟᱫᱚ ᱮᱭ ᱠᱟᱨᱚᱱ ᱛᱮ ᱤᱧ ᱫᱚ ᱵᱟᱹᱧ ᱥᱮᱱ ᱵᱟᱲᱟ ᱟᱠᱟᱱᱟ᱾ ᱟᱪᱪᱷᱟ, ᱟᱪᱪᱷᱟ᱾ ᱩᱱᱫᱤᱱ ᱦᱟᱱᱮ ᱟᱹᱰᱤ ᱥᱮᱫᱟᱭ ᱠᱷᱚᱱ ᱱᱚᱣᱟ ᱛᱚ ᱯᱟᱛᱟ ᱵᱤᱸᱰᱟᱹ ᱦᱩᱭᱩᱜ ᱠᱟᱱᱟ᱾ ᱯᱟᱹᱦᱤᱞᱟᱜ ᱯᱟᱛᱟ ᱵᱤᱸᱰᱟᱹ ᱟᱨ ᱱᱮᱛᱟᱨᱟᱜ ᱯᱟᱛᱟ ᱵᱤᱸᱰᱟᱹ ᱡᱟᱦᱟᱱᱟᱜ ᱯᱷᱟᱨᱟᱠ ᱠᱚ ᱪᱮᱫ ᱠᱚᱯᱮ ᱵᱩᱡᱽ ᱮᱫᱟ? ᱦᱮᱸ, ᱯᱷᱟᱨᱟᱠ ᱫᱚ ᱯᱷᱟᱨᱟᱠ ᱜᱮ, ᱟᱹᱰᱤ ᱜᱮ ᱯᱷᱟᱨᱟᱠᱟ᱾ ᱯᱟᱹᱦᱤᱞ ᱫᱚ ᱫᱟᱸᱥᱟᱭ ᱮᱱᱮᱡ, ᱞᱟᱜᱽᱬᱮ ᱮᱱᱮᱡ, ᱠᱟᱨᱟᱢ ᱮᱱᱮᱡ, ᱱᱚᱜᱼᱚ ᱱᱚᱣᱟ ᱠᱚᱜᱮ ᱵᱮᱥᱤ ᱛᱟᱦᱮᱸ ᱞᱮᱱ ᱛᱟᱦᱮᱸ ᱠᱟᱱᱟ᱾ ᱱᱮᱜᱼᱮ ᱱᱤᱛᱚᱜ ᱫᱚ ᱟᱫᱚ ᱢᱟᱡᱷᱮ ᱢᱚᱫᱽᱫᱷᱮ ᱨᱮᱫᱚ ᱢᱤᱫ ᱫᱷᱟᱣ ᱛᱚ ᱵᱚᱱᱫᱚ ᱞᱮᱫ ᱛᱟᱦᱮᱸᱫ ᱠᱚ᱾ ᱦᱮᱸ, ᱦᱮᱸ᱾ ᱱᱩᱠᱩ ᱡᱟᱦᱟᱸᱭ ᱫᱚ ᱵᱟᱝ, ᱟᱫᱚ ᱵᱟᱹᱧ ᱪᱷᱟᱹᱴᱭᱟᱹᱨ ᱠᱚᱣᱟ ᱪᱷᱟᱹᱴᱭᱟᱹᱨ ᱫᱚ᱾ ᱦᱮᱸ, ᱵᱟᱹᱧ ᱞᱟᱹᱭᱟ ᱱᱟ, ᱡᱚᱠᱷᱚᱱ ᱯᱮ ᱨᱮᱠᱚᱨᱰᱤᱝ ᱮᱜᱼᱟ, ᱚᱱᱟ ᱫᱚ ᱡᱩᱫᱤ ᱯᱟᱞᱮᱱ ᱪᱚ ᱯᱮ ᱞᱟᱹᱭ ᱜᱮ, ᱛᱚᱵᱮ ᱱᱚᱣᱟ ᱫᱚ ᱞᱟᱹᱭ ᱦᱚᱸ ᱩᱪᱤᱛ ᱫᱚ ᱵᱟᱝ ᱠᱟᱱ ᱛᱤᱧᱟᱹ᱾ ᱛᱚᱵᱮ ᱟᱞᱮ ᱠᱚᱜᱮ ᱟᱨᱚ ᱞᱮ ᱪᱟᱞᱟᱣ ᱞᱮᱱᱟ ᱱᱚᱣᱟ ᱠᱟᱢᱟᱨ ᱵᱟᱸᱫᱤ ᱨᱮᱱ ᱛᱮ ᱟᱨ ᱦᱟᱱᱟ ᱰᱩᱦᱟᱹ ᱯᱟᱦᱟᱲᱤ ᱨᱮᱱ᱾ ᱰᱩᱦᱟᱹ ᱯᱟᱦᱟᱲᱤ ᱠᱟᱢᱟᱨ ᱵᱟᱸᱫᱤ ᱫᱚ ᱢᱟᱱᱮ ᱢᱤᱫᱴᱤᱝ ᱦᱟᱲᱟᱢᱟᱜ ᱤᱭᱟᱹ ᱜᱮᱛᱚ ᱱᱚᱣᱟ ᱫᱚ᱾ ᱩᱱᱤ ᱡᱟᱦᱟᱸᱭ ᱵᱷᱟᱫᱚ ᱢᱟᱹᱡᱷᱤ ᱛᱟᱦᱮᱸ ᱞᱮᱱᱟ, ᱩᱱᱤᱭᱟᱜ ᱦᱟᱱᱟ ᱰᱤ ᱦᱚᱸ ᱱᱚᱣᱟ ᱰᱤ ᱦᱚᱸ ᱠᱟᱱ ᱛᱟᱭᱟ᱾ ᱛᱚ ᱟᱞᱮ ᱠᱚᱜᱮ ᱟᱨᱚ ᱞᱮ ᱤᱭᱟᱹ ᱦᱚᱴᱚ ᱞᱮᱫᱼᱟ, ᱠᱷᱩᱞᱟᱹᱣ ᱠᱮᱫᱼᱟ ᱞᱮ ᱠᱚ, ᱵᱚᱱᱫᱚ, ᱵᱚᱱᱫᱚ, ᱮᱠᱫᱚᱢ ᱠᱚ ᱵᱚᱱᱫᱚ ᱜᱚᱫ ᱠᱮᱫᱼᱟ᱾ ᱯᱟᱛᱟᱵᱤᱸᱰᱟᱹ ᱨᱮ ᱱᱩᱱᱟᱹᱜ ᱦᱚᱲ ᱠᱚ ᱦᱤᱡᱩᱜ ᱠᱟᱱᱟ ᱠᱚ, ᱛᱟᱨᱯᱚᱨᱮ ᱯᱟᱛᱟᱵᱤᱸᱰᱟᱹ ᱛᱟᱭᱚᱢ ᱱᱚᱣᱟ ᱮᱞᱟᱠᱟ ᱠᱚᱫᱚ ᱡᱟᱦᱟᱱᱟᱜ ᱜᱮ ᱫᱟᱜ ᱥᱮᱫ, ᱨᱟᱪᱟ ᱥᱮᱫ ᱴᱷᱟᱹᱭ ᱠᱚ ᱵᱟᱹᱱᱩᱜ ᱛᱟᱵᱚᱱᱟ᱾ ᱵᱟᱝ᱾ ᱚᱱᱟ ᱠᱚᱫᱚ ᱠᱚ ᱱᱚᱝᱨᱟ ᱦᱚᱴᱚ ᱠᱟᱜᱼᱟ ᱠᱚ᱾ ᱚᱱᱟ ᱠᱚᱫᱚ ᱟᱯᱮ ᱜᱮ ᱛᱚ ᱛᱟᱭᱚᱢ ᱫᱟᱨᱟᱢ ᱟᱭᱢᱟ ᱫᱤᱱ, ᱢᱤᱫ ᱪᱟᱸᱫᱚ ᱫᱷᱚᱨᱮ ᱡᱟᱹᱱᱤᱡ ᱠᱷᱟᱱ ᱚᱱᱟ ᱠᱚᱫᱚ ᱯᱚᱦᱟᱣ ᱦᱩᱭᱩᱜ ᱛᱟᱯᱮᱭᱟ᱾ ᱱᱚᱣᱟ ᱠᱚ ᱵᱤᱨᱩᱫᱽ ᱨᱮ ᱟᱯᱮᱭᱟᱜ ᱡᱟᱦᱟᱱᱟᱜ ᱞᱟᱹᱭ ᱛᱮᱱᱟᱜ ᱠᱚ ᱵᱟᱹᱱᱩᱜᱼᱟ ᱡᱮ ᱥᱚᱨᱠᱟᱨ? ᱟᱹᱰᱤ ᱡᱳᱨᱮ ᱞᱟᱹᱭ ᱠᱟᱜᱼᱟ ᱱᱟ, ᱱᱚᱜᱼᱚᱭ ᱞᱮ ᱠᱚᱨᱟᱣᱟ ᱢᱮᱱᱛᱮ, ᱟᱫᱚ ᱪᱮᱫ ᱤᱧ ᱞᱟᱹᱭᱟ, ᱫᱩᱠ ᱨᱮᱱᱟᱜ ᱠᱟᱛᱷᱟ᱾ ᱟᱞᱮ ᱫᱚ ᱦᱩᱭᱩᱜ ᱠᱟᱱᱟ ᱯᱟᱹᱦᱤᱞ ᱠᱷᱚᱱ ᱞᱮ ᱠᱚᱨᱟᱣ ᱜᱮᱭᱟ ᱟᱞᱮ 16 ᱢᱩᱡᱟᱹ, 17 ᱢᱩᱡᱟᱹ ᱦᱚᱲ ᱛᱮᱜᱮ᱾ ᱦᱚᱭᱛᱳ ᱚᱱᱟ ᱠᱚᱦᱚᱸ ᱯᱮ ᱟᱸᱡᱚᱢ ᱟᱠᱟᱫ ᱜᱮᱭᱟ ᱱᱟᱝ᱾ ᱟᱨ ᱨᱮᱦᱮᱫ ᱠᱚ ᱦᱩᱭᱩᱜ ᱠᱟᱱᱟ ᱠᱟᱢᱟᱨᱵᱟᱸᱫᱤ ᱨᱮᱱ ᱜᱮ᱾ ᱱᱤᱛᱚᱜ ᱚᱸᱰᱮ ᱟᱫᱚ ᱟᱞᱮᱭᱟᱜ ᱫᱚ ᱫᱟᱣ ᱵᱟᱹᱱᱩᱜᱼᱟ᱾ ᱱᱚᱜᱼᱚᱭ ᱛᱚ ᱦᱩᱭᱩᱜᱼᱟ ᱢᱮᱱᱛᱮ ᱛᱚ᱾ ᱛᱤᱱᱟᱹᱜ 1 ᱠᱳᱴᱤ 30 ᱞᱚᱠᱠᱷᱚ ᱛᱤᱱᱟᱹᱜ ᱦᱟᱡᱟᱨ ᱴᱟᱠᱟ ᱪᱚ ᱥᱮᱱᱥᱮᱱ ᱞᱮᱱᱟ ᱱᱟᱝ᱾ ᱱᱩᱭ ᱦᱟᱲᱟᱢ ᱧᱩᱛᱩᱢ ᱛᱮ ᱯᱟᱴᱷᱟᱜᱟᱨ ᱦᱚᱸ ᱵᱮᱱᱟᱜᱼᱟ ᱢᱮᱱᱛᱮ᱾ ᱛᱟᱯᱚᱨ ᱱᱚᱜᱼᱚᱭ ᱵᱤᱥᱨᱟᱢᱟᱜᱟᱨ ᱞᱮᱠᱟᱜᱮ ᱢᱤᱫᱴᱟᱝ ᱟᱨᱚ ᱫᱩᱲᱩᱵ ᱛᱤᱸᱜᱩ ᱞᱟᱹᱜᱤᱫ ᱛᱮ, ᱱᱚᱜᱼᱚᱭ ᱡᱮ ᱩᱱ ᱡᱷᱟᱹᱞ ᱡᱷᱟᱹᱞ ᱠᱷᱚᱱ ᱠᱚ ᱦᱤᱡᱩᱜ ᱠᱟᱱᱟ, ᱚᱠᱟᱨᱮ ᱫᱩᱲᱩᱵ ᱛᱤᱸᱜᱩᱱᱟ? ᱚᱱᱟ ᱠᱚᱦᱚᱸ ᱦᱩᱭᱩᱜᱼᱟ ᱢᱮᱱᱛᱮ᱾ ᱛᱟᱯᱚᱨᱮ ᱞᱟᱭᱤᱴ ᱠᱚ ᱵᱮᱵᱚᱥᱛᱷᱟ ᱦᱩᱭᱩᱜᱼᱟ ᱢᱮᱱᱛᱮ, ᱫᱟᱜ ᱚᱱᱠᱟ ᱩᱰᱩᱝ ᱠᱟᱛᱮ ᱯᱨᱚᱛᱮᱠᱴᱤ ᱤᱭᱟᱹᱨᱮ ᱴᱮᱝᱠᱤ ᱨᱮ ᱤᱭᱟᱹ ᱠᱚᱜᱼᱟ ᱮᱱᱛᱮ, ᱫᱟᱜ ᱧᱩ ᱫᱟᱜ ᱠᱚᱦᱚᱸ ᱮᱢᱟᱱ ᱛᱮᱢᱟᱱ, ᱱᱚᱣᱟ ᱞᱮᱴᱨᱤᱱ ᱯᱷᱮᱴᱨᱤᱱ ᱠᱚᱦᱚᱸ ᱦᱩᱭ ᱠᱚᱜᱼᱟ ᱚᱱᱟ ᱢᱤᱫ ᱥᱟᱦᱟ ᱥᱮᱫ ᱦᱟᱱᱛᱮ ᱧᱚᱜ ᱨᱮ᱾ ᱢᱮᱱᱠᱷᱟᱱ ᱵᱟᱠᱚ ᱦᱩᱭ ᱦᱚᱪᱚᱣᱟᱫᱟ᱾ ᱚᱱᱟ ᱨᱮᱠᱚ ᱢᱮᱛᱟᱫ ᱞᱮᱭᱟ ᱱᱟᱝ, ᱟᱯᱮ ᱠᱩᱴᱤ ᱯᱮ ᱧᱮᱞ ᱟᱠᱟᱫᱼᱟ, ᱨᱟᱥᱮ ᱦᱚᱸᱭᱟ ᱵᱟᱯᱮ ᱧᱟᱢᱟ ᱵᱟᱹᱵᱩ᱾ ᱠᱩᱴᱷᱤᱱ ᱠᱷᱟᱹᱯᱟᱹᱨᱤ ᱪᱟᱞᱟᱣᱮᱱ ᱛᱟᱞᱮᱭᱟ᱾ ᱟᱫᱚ ᱚᱱᱟᱛᱮ ᱟᱞᱮ ᱫᱚ ᱱᱮᱛᱟᱨ ᱫᱚ ᱵᱷᱟᱜᱮ ᱵᱟᱞᱮ ᱢᱮᱫ ᱞᱩᱛᱩᱨᱟᱜ ᱠᱟᱱᱟ ᱚᱱᱟ ᱤᱫᱤ ᱠᱟᱛᱮ ᱫᱚ᱾ ᱞᱟᱦᱟ ᱛᱮᱱᱟᱜ ᱦᱟᱺᱰᱤ ᱯᱟᱹᱣᱨᱟᱹ ᱟᱨ ᱱᱮᱛᱟᱨᱟᱜ ᱦᱟᱺᱰᱤ ᱯᱟᱹᱣᱨᱟᱹ ᱨᱮᱱᱟᱜ ᱪᱚᱞ ᱪᱮᱫ ᱞᱮᱠᱟ ᱟᱸᱡᱚᱢᱚᱜ ᱠᱟᱱᱟ? ᱵᱟᱹᱲᱛᱤ, ᱱᱤᱛᱚᱜ ᱫᱚ ᱟᱹᱰᱤ ᱵᱟᱹᱲᱛᱤ᱾ ᱢᱟᱱᱮ ᱞᱟᱦᱟ ᱛᱮᱫᱚ ᱦᱟᱺᱰᱤ ᱠᱚ ᱧᱩᱭ ᱛᱟᱦᱮᱸᱫ, ᱱᱮᱛᱟᱨ ᱫᱚ? ᱱᱮᱛᱟᱨ ᱫᱚ ᱟᱹᱰᱤ ᱠᱤᱪᱷᱩ᱾ ᱟᱹᱰᱤ ᱠᱤᱪᱷᱩ ᱡᱩᱫᱟᱹ ᱯᱟᱹᱣᱨᱟᱹ ᱠᱚᱠᱚ ᱧᱩᱭᱮᱫᱟ᱾ ᱮᱠᱫᱚᱢ, ᱮᱠᱫᱚᱢ᱾ ᱯᱟᱹᱦᱤᱞ ᱫᱚ ᱱᱚᱝᱠᱟ ᱫᱚ ᱵᱟᱝ, ᱱᱩᱱᱟᱹᱜ ᱫᱷᱟᱹᱵᱤᱡ ᱫᱚ ᱵᱟᱝ, ᱮᱠᱫᱚᱢ ᱵᱟᱝ᱾ ᱵᱚᱨᱚᱝ ᱟᱢ ᱠᱩᱞᱤ ᱠᱚᱢ ᱟᱨᱚ᱾ ᱦᱟᱺᱰᱤ ᱯᱟᱹᱣᱨᱟᱹ ᱠᱚ ᱧᱩᱭ ᱨᱮᱦᱚᱸ ᱱᱚᱝᱠᱟ ᱫᱚ ᱵᱟᱝ, ᱠᱤᱱᱛᱩ ᱱᱤᱛᱚᱜ ᱫᱚ ᱟᱹᱰᱤ ᱵᱟᱹᱲᱛᱤ᱾ ᱟᱨ ᱟᱸᱡᱚᱢ ᱪᱮᱫ ᱞᱮᱠᱟᱢ ᱟᱸᱡᱚᱢ, ᱵᱟᱢ ᱪᱟᱞᱟᱣ, ᱪᱮᱫ ᱞᱮᱠᱟᱢ ᱟᱸᱡᱚᱢ ᱵᱟᱲᱟᱭᱮᱫ ᱛᱟᱵᱚᱱᱟ ᱡᱮ ᱯᱟᱹᱦᱤᱞ ᱞᱮᱠᱟ ᱜᱮ ᱦᱚᱲ ᱠᱚ ᱦᱤᱡᱩᱜ ᱠᱟᱱᱟ ᱥᱟᱸᱜᱮ ᱥᱮ ᱠᱚ ᱠᱚᱢᱚᱜ ᱠᱟᱱᱟ ᱱᱮᱛᱟᱨ ᱫᱚ? ᱦᱚᱲ ᱫᱚᱠᱚ ᱥᱟᱸᱜᱮᱜ ᱠᱟᱱ ᱜᱮᱭᱟ, ᱵᱚᱨᱚᱝ ᱦᱚᱲ ᱫᱚᱠᱚ ᱥᱟᱸᱜᱮᱜ ᱠᱟᱱᱟ᱾ ᱤᱧ ᱫᱚ ᱠᱟᱲᱟᱧ ᱤᱫᱤ ᱞᱮᱫ ᱠᱟᱱᱟ ᱚᱱᱟ ᱯᱩᱠᱷᱨᱤ ᱦᱟᱸᱰᱮ ᱠᱷᱚᱱ ᱜᱮ, ᱚᱱᱟ ᱥᱚᱵ ᱥᱚᱢᱚᱭ ᱚᱱᱟ ᱤᱭᱟᱹ ᱠᱚᱫᱚᱧ ᱟᱸᱡᱚᱢᱮᱫ ᱛᱟᱠᱚᱣᱟ, ᱞᱮᱠᱪᱟᱨ ᱠᱚ᱾ ᱞᱮᱠᱪᱟᱨ ᱠᱚ? ᱟᱪᱪᱷᱟ᱾ ᱦᱮᱸ, ᱚᱱᱮ ᱚᱱᱠᱟᱱ ᱠᱟᱛᱷᱟ, ᱢᱟᱱᱮ, ᱪᱮᱫ ᱪᱚᱝ ᱪᱮᱫᱟᱜ ᱪᱚ ᱟᱵᱚ ᱦᱚᱲ ᱦᱚᱸ ᱪᱮᱫᱟᱜ ᱪᱚᱵᱚᱱ ᱥᱩᱭ ᱥᱟᱜᱟᱫᱚᱜ ᱠᱟᱱᱟ, ᱤᱧ ᱫᱚ ᱠᱟᱹᱦᱱᱤ ᱵᱩᱡᱷᱟᱹᱣ ᱚᱱᱟ ᱵᱷᱟᱜᱮ ᱞᱟᱹᱜᱤᱫ ᱛᱮᱜᱮ᱾ ᱟᱨ ᱱᱚᱜᱼᱚ ᱱᱚᱣᱟ ᱵᱮᱞ ᱫᱟᱨᱮ ᱫᱚ ᱦᱟᱱᱮ ᱩᱱ ᱠᱷᱚᱱᱟᱜ ᱜᱮ ᱦᱮᱱᱟᱜ ᱜᱮᱭᱟ? ᱱᱚᱣᱟ ᱫᱚ ᱟᱹᱰᱤ ᱥᱮᱫᱟᱭ ᱨᱮᱱᱟᱜ ᱠᱟᱱᱟ᱾ ᱦᱮᱸ ᱛᱚ, ᱱᱚᱣᱟ ᱤᱭᱟᱹ ᱠᱚ, ᱡᱟᱦᱟᱸ ᱠᱚ ᱯᱟᱲᱦᱟᱣ ᱵᱟᱲᱟ ᱦᱩᱭ ᱠᱟᱱᱟ ᱟᱨ ᱪᱮᱫ, ᱯᱩᱨᱟᱹ ᱩᱱ ᱥᱚᱢᱚᱭ ᱟᱹᱰᱤ ᱥᱮᱫᱟᱭ ᱨᱮᱱᱟᱜ ᱠᱟᱱ ᱜᱮᱭᱟ᱾ ᱱᱚᱣᱟ ᱫᱚ ᱟᱹᱰᱤ ᱥᱮᱫᱟᱭ ᱨᱮᱱᱟᱜ᱾ ᱚᱱᱟ ᱥᱟᱹᱫᱷᱩ ᱦᱟᱲᱟᱢ ᱟᱡ ᱵᱟᱵᱟᱭ ᱨᱚᱦᱚᱭ ᱟᱠᱟᱫ ᱱᱤᱛᱚᱜ ᱨᱮᱱᱟᱜ ᱠᱟᱛᱷᱟ᱾ ᱚᱱᱟ ᱫᱟᱨᱮ ᱢᱚᱱᱮ ᱦᱚᱭ ᱚᱱᱟ ᱢᱤᱫ ᱤᱭᱟᱹ ᱫᱚ ᱢᱤᱫ ᱵᱟᱨᱭᱟ ᱛᱟᱦᱮᱸ ᱞᱮᱱᱟ, ᱦᱮᱸ᱾ ᱵᱟᱨᱭᱟ ᱛᱟᱦᱮᱸ ᱞᱮᱱᱟ᱾ ᱦᱟᱱᱮ ᱦᱟᱱᱟ ᱫᱷᱟᱨᱮ ᱢᱤᱫᱴᱟᱝ ᱛᱟᱦᱮᱸ ᱞᱮᱱ ᱛᱟᱦᱮᱸᱫ᱾